ᱛᱮᱦᱮᱧ ᱦᱚᱸ ᱩᱱᱤ ᱥᱟᱞᱟ ᱠᱩᱲᱤ ᱮᱠᱞᱟ ᱜᱮ ᱜᱟᱰᱟ ᱛᱩᱯᱩᱱᱮ ᱦᱮᱡ ᱟᱠᱟᱱᱟ᱾ ᱛᱮᱦᱮᱧ ᱫᱚ ᱵᱟᱹᱧ ᱟᱲᱟᱜ ᱟᱭᱟ᱾ ᱩᱱᱤ ᱠᱩᱲᱤ ᱫᱚ ᱛᱮᱦᱮᱧ ᱮᱠᱞᱟ ᱨᱮ ᱵᱟᱹᱧ ᱵᱟᱹᱜᱤᱭᱟᱭᱟ᱾ ᱱᱚᱜᱼᱚᱭ ᱱᱚᱣᱟ ᱫᱟᱹᱣᱞᱤ ᱛᱮᱜᱮ ᱟᱡᱟᱜ ᱞᱟᱡ ᱠᱟᱴᱟ ᱫᱚ ᱯᱩᱨᱟᱹᱯᱩᱨᱤᱧ ᱵᱷᱮᱜᱟᱨ ᱜᱚᱫ ᱠᱟᱜᱼᱟ᱾ ᱱᱚᱜᱼᱚᱭ ᱱᱚᱰᱮ ᱠᱷᱚᱡ ᱜᱮ ᱩᱱᱤ ᱫᱩᱧ ᱛᱟᱬᱟᱜ ᱟᱭᱟ ᱟᱨ ᱛᱤᱱᱨᱮ ᱦᱤᱡᱩᱜ ᱠᱟᱱᱟᱭ ᱛᱩᱯᱩ ᱦᱩᱭ ᱟᱛᱮ, ᱰᱟᱭᱨᱮᱠᱴ ᱤᱧ ᱟᱴᱟᱠ ᱮᱭᱟ ᱟᱨ ᱯᱩᱨᱟᱹᱧ ᱥᱟᱢᱟᱜ ᱩᱛᱟᱹᱨᱮᱭᱟ ᱫᱚᱝ ᱥᱚᱝ ᱛᱟᱨᱟ᱾ ᱤᱱ ᱦᱤᱞᱳᱜ ᱥᱤᱢ ᱠᱩᱢᱵᱽᱲᱩ ᱠᱷᱟᱹᱛᱤᱨ ᱟᱹᱰᱤ ᱡᱳᱨᱮ ᱪᱮᱴᱟᱜ ᱠᱤᱫᱤᱧ ᱫᱚ ᱡᱟᱦᱟᱱᱟᱜ ᱛᱟᱦᱟᱱᱟᱜ ᱞᱮᱠᱟ᱾ ᱛᱮᱦᱮᱧ ᱫᱚ ᱱᱚᱜᱼᱚᱭ ᱱᱚᱣᱟ ᱞᱟᱥᱮᱨ ᱫᱟᱹᱣᱞᱤ ᱛᱮᱜᱮ ᱟᱡ ᱫᱩᱧ ᱢᱟᱜ ᱟᱭᱟ᱾ ᱚᱠᱟ ᱥᱮᱱᱮ ᱪᱟᱞᱟᱜ ᱠᱟᱱᱟᱭ, ᱚᱠᱚᱭ ᱠᱚ ᱵᱟᱧᱪᱟᱣᱮᱭᱟ, ᱧᱮᱞᱮᱭᱟᱹᱧ᱾ ᱯᱩᱨᱟᱹᱧ ᱠᱤᱰᱱᱟᱯ ᱩᱛᱟᱹᱨᱮᱭᱟ, ᱟᱨ ᱵᱟᱝᱠᱷᱟᱱ ᱫᱚ ᱯᱩᱨᱟᱹᱧ ᱢᱚᱰᱚᱨ ᱩᱛᱟᱹᱨᱮᱭᱟ᱾ ᱤᱧ ᱫᱚ ᱥᱩᱯᱟᱨᱤ ᱠᱤᱞᱚᱨ ᱠᱟᱹᱱᱟᱹᱧ, ᱵᱟᱹᱧ ᱵᱟᱹᱜᱤᱭᱟᱭᱟ᱾ ᱛᱮᱦᱮᱧ ᱫᱚ ᱡᱟᱦᱟᱸ ᱞᱮᱠᱟ ᱨᱮᱜᱮ ᱤᱧ ᱯᱩᱨᱟᱹ ᱢᱚᱰᱚᱨ ᱠᱟᱛᱮ ᱤᱧ ᱛᱟᱦᱮᱱᱟ᱾ ᱦᱟᱯᱮᱧ ᱩᱠᱩ ᱞᱮᱱ ᱜᱮ, ᱤᱱᱟᱹ ᱯᱚᱨᱮ ᱩᱱᱤ ᱛᱤᱨᱮ ᱥᱮᱴᱮᱨᱚᱜᱼᱟᱭ, ᱯᱩᱨᱟᱹ ᱴᱷᱤᱠ ᱴᱟᱭᱤᱢ ᱨᱮ ᱯᱩᱨᱟᱹᱧ ᱟᱴᱟᱠᱮᱭᱟ᱾ ᱮᱭ! ᱛᱮᱦᱮᱧ ᱫᱚ ᱵᱟᱞᱟᱝ ᱵᱟᱹᱜᱤᱭᱟᱢᱟ᱾ ᱟᱢ ᱫᱚ ᱱᱚᱜᱼᱚᱭ ᱱᱚᱣᱟᱢ ᱧᱮᱞᱮᱫᱼᱟ, ᱱᱚᱜᱼᱚᱭ ᱱᱚᱣᱟ ᱞᱟᱥᱮᱨ ᱫᱟᱹᱣᱞᱤ, ᱱᱚᱣᱟ ᱛᱮᱜᱮ ᱯᱩᱨᱟᱹ ᱞᱟᱡ ᱨᱮᱞᱟᱝ ᱢᱟᱜ ᱢᱮᱭᱟ, ᱵᱟᱨ ᱠᱷᱟᱹᱲᱤᱭᱟᱹ ᱜᱚᱫ ᱠᱟᱢᱟᱞᱟᱝ, ᱵᱩᱡᱷᱟᱹᱣ ᱠᱮᱜᱼᱟᱢ? ᱪᱚᱨᱯᱮ ᱟᱢ, ᱩᱱ ᱦᱤᱞᱳᱜᱟᱜ ᱢᱟᱜ ᱮᱢ ᱦᱤᱲᱤᱧ ᱪᱟᱵᱟ ᱠᱮᱜᱼᱟ ᱛᱚ? ᱴᱷᱤᱠᱟᱹ, ᱢᱟᱱᱮ ᱧᱩᱛᱩᱢ ᱫᱚᱢ ᱴᱷᱤᱠᱟᱹ ᱠᱟᱜ ᱛᱤᱧᱟ᱾ ᱤᱱ ᱦᱤᱞᱳᱜᱟᱜ ᱢᱟᱲ, ᱪᱮᱫ ᱢᱟᱲ ᱢᱟᱥᱮ ᱞᱟᱹᱭ ᱢᱮ? ᱪᱮᱫ ᱢᱟᱲ? ᱥᱤᱢᱮᱢ ᱠᱩᱢᱵᱽᱲᱩ ᱞᱮᱫᱮ ᱛᱟᱞᱮ ᱛᱮ᱾ ᱳᱦᱳ, ᱚᱱᱟ ᱢᱟᱲ ᱫᱚ᱾ ᱚᱱᱮ ᱡᱮ ᱢᱟᱲ ᱞᱤᱫᱤᱧ ᱫᱚ, ᱚᱱᱟ ᱵᱟᱹᱧ ᱦᱤᱲᱤᱧ ᱠᱟᱜ ᱠᱷᱟᱹᱛᱤᱨ ᱛᱮᱦᱮᱧ ᱱᱚᱜᱼᱚᱭ ᱱᱚᱣᱟ ᱫᱟᱹᱣᱞᱤ ᱟᱹᱜᱩ ᱠᱟᱛᱮ ᱤᱧ ᱦᱮᱡ ᱟᱠᱟᱱᱟ᱾ ᱵᱩᱡᱷᱟᱹᱣ ᱠᱮᱜᱼᱟᱢ? ᱵᱟᱢ ᱵᱩᱡᱷᱟᱹᱣ ᱞᱮᱜᱼᱟ? ᱟᱢ ᱡᱮ ᱢᱟᱲ ᱞᱤᱫᱤᱧ ᱫᱚ, ᱛᱮᱦᱮᱧ ᱚᱱᱟ ᱵᱚᱫᱚᱞ ᱛᱮ ᱛᱮᱦᱮᱧ ᱤᱧ ᱚᱱᱟ ᱨᱟᱹᱜᱤ ᱫᱚᱦᱚ ᱠᱟᱛᱮ ᱛᱮᱦᱮᱧ ᱟᱢ ᱞᱟᱝ ᱢᱟᱜ ᱟᱢᱟ᱾ ᱚᱱᱟ ᱠᱷᱟᱹᱛᱤᱨ ᱟᱢ ᱜᱟᱰᱟ ᱨᱮᱢ ᱛᱩᱯᱩᱱ ᱠᱟᱱ ᱛᱟᱦᱮᱸᱫ, ᱤᱧ ᱧᱮᱞ ᱠᱟᱜ ᱢᱮᱭᱟ ᱦᱤᱡᱩᱜ ᱡᱚᱠᱷᱟ᱾ ᱚᱱᱟ ᱠᱷᱟᱹᱛᱤᱨ ᱩᱠᱩ ᱟᱠᱟᱱᱟᱹᱧ, ᱱᱚᱰᱮᱧ ᱛᱟᱬᱟᱜ ᱠᱟᱜ ᱢᱮᱭᱟ᱾ ᱛᱤᱱᱨᱮᱢ ᱦᱤᱡᱩᱜᱼᱟ ᱛᱩᱯᱩ ᱦᱩᱭ ᱟᱛᱮ, ᱟᱨ ᱟᱢ ᱫᱚᱞᱟᱝ ᱯᱩᱨᱟᱹ ᱦᱚᱴᱚᱜ ᱨᱮᱞᱟᱝ ᱢᱟᱜ ᱢᱮᱭᱟ ᱛᱮᱦᱮᱧ ᱫᱚ, ᱚᱠᱟ ᱞᱮᱠᱟᱢ ᱢᱚᱱᱮ ᱠᱟᱫᱤᱧᱟ? ᱤᱧ ᱢᱟᱱᱟ, ᱪᱮᱫ ᱤᱧ ᱪᱤᱠᱟᱹᱭᱟ? ᱫᱟᱫᱟ ᱦᱚᱸ ᱥᱟᱶ ᱨᱮ ᱵᱟᱹᱱᱩᱜ ᱠᱟᱫᱮᱭᱟ᱾ ᱟᱭᱰᱤᱭᱟ, ᱫᱩᱞᱟᱹᱲ ᱫᱩᱞᱟᱹᱲ ᱠᱟᱛᱷᱟ ᱞᱟᱹᱭ ᱛᱮᱧ ᱯᱚᱴᱟᱣ ᱜᱚᱫ ᱠᱟᱭᱟ᱾ ᱮ ᱪᱚᱨᱯᱮ, ᱮ ᱪᱚᱨᱯᱮ, ᱩᱱ ᱦᱤᱞᱳᱜᱟᱜ ᱢᱟᱲ ᱫᱚᱧ ᱦᱤᱲᱤᱧ ᱠᱟᱜ ᱢᱮ᱾ ᱦᱮᱸ᱾ ᱪᱚᱨᱯᱮ, ᱦᱮᱸ᱾ ᱟᱢ ᱥᱮ ᱟᱹᱰᱤ ᱡᱳᱨᱤᱧ ᱠᱩᱥᱤᱭᱟᱢ ᱠᱟᱱᱟ᱾ ᱪᱮᱫ ᱮᱢ ᱞᱟᱹᱭ ᱠᱮᱜᱼᱟ? I love you. I love you? ᱢᱟᱱᱮ ᱤᱧ ᱫᱚ ᱟᱹᱰᱤ ᱡᱳᱨᱮᱢ ᱠᱩᱥᱤᱭᱟᱹᱧᱟ? ᱦᱮᱸ? ᱢᱟᱱᱮ ᱱᱚᱣᱟ, ᱤᱧ ᱢᱟᱧ ᱠᱩᱢᱵᱽᱲᱩ ᱜᱮᱭᱟ, ᱤᱧ ᱠᱩᱢᱵᱽᱲᱩ ᱫᱚ ᱪᱤᱠᱟᱹᱛᱮ ᱟᱢ ᱫᱚᱢ ᱠᱩᱥᱤᱭᱟᱭ ᱠᱟᱱᱟ? ᱵᱟᱹᱧ ᱵᱩᱡᱷᱟᱹᱣ ᱫᱟᱲᱮᱭᱟᱜ ᱠᱟᱱᱟ᱾ ᱩᱱ ᱦᱤᱞᱳᱜᱟᱜ ᱫᱚ ᱦᱤᱲᱤᱧ ᱠᱟᱜ ᱢᱮ ᱥᱮ᱾ ᱦᱤᱲᱤᱧ ᱜᱚᱫᱟᱹᱧ? ᱦᱮᱸ᱾ ᱭᱟ, ᱴᱷᱟᱭ ᱴᱷᱟᱭᱮᱢ ᱛᱷᱟᱯᱟ ᱠᱤᱫᱤᱧ ᱫᱚ᱾ ᱪᱤᱠᱟᱹᱛᱤᱧ ᱦᱤᱲᱤᱧᱟ ᱢᱟ? ᱦᱮᱸ? ᱵᱟᱹᱧ ᱦᱤᱲᱤᱧ ᱫᱟᱲᱮᱭᱟᱜ ᱠᱟᱱᱟ᱾ ᱦᱤᱲᱤᱧ ᱠᱟᱜ ᱢᱮᱥᱮ, ᱟᱹᱰᱤ ᱡᱳᱨᱤᱧ ᱠᱩᱥᱤᱭᱟᱢ ᱠᱟᱱᱟ, ᱟᱹᱰᱤ ᱡᱳᱨᱤᱧ ᱠᱩᱥᱤᱭᱟᱢ ᱠᱟᱱᱟ᱾ ᱟᱹᱰᱤ ᱡᱳᱨᱮᱢ ᱠᱩᱥᱤ, ᱧᱟᱢᱮᱫ ᱢᱮᱭᱟ᱾ ᱠᱩᱠᱢᱩ ᱠᱚᱛᱮ? ᱥᱟᱹᱨᱤ ᱜᱮ᱾ ᱱᱚᱣᱟ ᱪᱮᱫ ᱠᱟᱱᱟ? ᱱᱚᱣᱟ? ᱠᱟᱹᱴᱨᱤ ᱠᱟᱱᱟ᱾ ᱠᱟᱹᱴᱨᱤ ᱠᱟᱱᱟ, ᱦᱮᱸ? ᱦᱳᱭ᱾ ᱱᱚᱣᱟ ᱛᱮ ᱡᱩᱫᱤ ᱢᱤᱫ ᱫᱷᱟᱣᱤᱧ ᱢᱟᱜ ᱢᱮᱭᱟ ᱥᱮ, ᱯᱩᱨᱟᱹ ᱵᱚᱦᱚᱜ ᱠᱚ ᱚᱴᱟᱝ ᱩᱛᱟᱹᱨᱚᱜ ᱛᱟᱢᱟ᱾ ᱟᱢ ᱫᱚ ᱵᱟᱝ ᱵᱟᱛᱟᱣ ᱦᱚᱪᱚᱭᱮᱫ ᱢᱮᱭᱟ᱾ ᱱᱚᱰᱮ I love ᱭᱩᱢ ᱢᱮᱛᱟᱹᱧ ᱠᱟᱱᱟ ᱵᱟᱝ, ᱢᱚᱴᱚᱨ ᱵᱚᱛᱚᱨ ᱛᱮ I love ᱭᱩᱢ ᱞᱟᱹᱭᱮᱜᱼᱟ᱾ ᱵᱟᱞᱟᱝ ᱵᱟᱹᱜᱤᱭᱟᱢᱟ, ᱢᱤᱫ ᱜᱷᱟᱹᱲᱤᱡ ᱛᱟᱺᱜᱤᱭ ᱢᱮ, ᱚᱠᱟ ᱥᱮᱱᱮᱢ ᱪᱟᱞᱟᱜ ᱠᱟᱱᱟ? ᱱᱤᱛ ᱫᱚ ᱢᱟᱱᱮ ᱚᱱᱮᱧ ᱦᱚᱨᱚᱜ ᱞᱮᱜᱼᱟ ᱥᱮ ᱡᱟᱠᱮᱴ, ᱵᱩᱡᱷᱟᱹᱣ ᱥᱮ, ᱠᱟᱹᱴᱤᱡ ᱦᱟᱢᱟᱞ ᱧᱚᱜ ᱤᱧ ᱵᱩᱡᱷᱟᱹᱣᱮᱫ ᱛᱟᱦᱮᱸᱜᱼᱟ᱾ ᱱᱤᱛᱤᱧ ᱫᱚᱦᱚ ᱠᱮᱜᱼᱟ, ᱱᱤᱛ ᱫᱚᱧ ᱯᱷᱨᱤ ᱧᱚᱜ ᱮᱱᱟ᱾ ᱱᱤᱛ ᱫᱚ ᱢᱤᱫ ᱢᱟᱜ ᱨᱮᱜᱮᱧ ᱠᱷᱟᱹᱱᱰᱟᱹ ᱩᱛᱟᱹᱨ ᱛᱟᱢᱟ᱾ ᱢᱟᱱᱮ ᱟᱢ ᱫᱚᱞᱟᱝ ᱢᱟᱜ ᱩᱛᱟᱹᱨᱟᱢᱟ ᱱᱚᱰᱮ, ᱚᱠᱟ ᱞᱮᱠᱟᱢ ᱵᱩᱡᱷᱟᱹᱣ ᱠᱟᱱᱟ? ᱟᱢ ᱫᱚᱧ ᱢᱟᱜ ᱪᱮᱞᱮ? ᱵᱟᱛᱟᱣᱟᱜ ᱢᱮᱭᱟᱢ? ᱠᱩᱢᱵᱽᱲᱩ ᱴᱷᱮᱱ ᱦᱮᱨᱮᱞ ᱡᱚᱛᱚᱜ ᱫᱚ? ᱦᱮᱨᱮᱞ ᱡᱚᱛᱚᱜ ᱮᱢ ᱢᱮᱛᱟᱹᱧ ᱠᱟᱱᱟ, ᱟᱢ ᱫᱚᱞᱟᱝ ᱮᱢᱚᱜ ᱪᱮᱫ ᱮᱢ ᱢᱚᱱᱮ ᱠᱮᱫᱟ? ᱪᱮᱫ ᱮᱢ ᱢᱚᱱᱮ ᱠᱟᱹᱫᱤᱧᱟ? ᱦᱮᱸ? ᱟᱢ ᱫᱚ ᱵᱟᱞᱟᱝ ᱵᱟᱹᱜᱤᱭᱟ᱾ ᱟᱢ ᱫᱚ ᱵᱟᱞᱟᱝ ᱵᱟᱹᱜᱤᱭᱟ᱾ ᱚᱠᱟᱛᱮᱢ ᱪᱟᱞᱟᱜ? ᱢᱟ ᱜᱚᱡᱤᱧ ᱢᱮ᱾ ᱚᱠᱟᱛᱮᱢ ᱫᱟᱹᱲᱮᱜᱼᱟ? ᱚᱠᱟᱛᱮᱢ ᱫᱟᱹᱲ ᱨᱩᱣᱟᱹᱲ ᱠᱟᱱᱟ? ᱦᱟᱯᱮ, ᱦᱟᱯᱮ᱾ ᱭᱟ, ᱴᱮᱨᱟ᱾ ᱚᱠᱟᱛᱮᱢ ᱫᱟᱹᱲ ᱨᱩᱣᱟᱹᱲ ᱠᱟᱱᱟ? ᱫᱟᱹᱲ ᱨᱩᱣᱟᱹᱲ ᱢᱟᱱᱮ ᱫᱚ, ᱟᱫᱚ ᱫᱟᱹᱲ ᱠᱟᱛᱮ ᱤᱧ ᱦᱤᱡᱩᱜ ᱠᱟᱱ ᱛᱟᱦᱮᱸᱫ, ᱵᱩᱡᱷᱟᱹᱣ ᱥᱮ? ᱦᱮᱸ᱾ ᱟᱫᱚ ᱟᱢ ᱛᱟᱞᱟ ᱨᱮᱢ ᱛᱤᱸᱜᱩ ᱟᱠᱟᱱᱟ, ᱵᱟᱹᱧ ᱧᱮᱞ ᱞᱮᱫ ᱢᱮᱭᱟ, ᱚᱱᱟ ᱠᱷᱟᱹᱛᱤᱨ ᱤᱧ ᱫᱟᱹᱲ ᱨᱩᱣᱟᱹᱲ ᱠᱟᱱ ᱛᱟᱦᱮᱸᱫ᱾ ᱵᱩᱡᱷᱟᱹᱣ ᱠᱮᱜᱼᱟᱢ? ᱚᱱᱛᱮ ᱯᱟᱹᱪᱷᱞᱟᱹ ᱥᱮᱫ ᱨᱮᱫᱚ ᱪᱮᱫ ᱮᱢ ᱩᱠᱩ ᱟᱠᱟᱫ? ᱯᱟᱹᱪᱷᱞᱟᱹ ᱥᱮᱫ ᱨᱮ ᱪᱮᱫ ᱚᱱᱠᱟ ᱚᱱᱠᱟᱱ ᱡᱤᱱᱤᱥ ᱜᱚᱡ ᱤᱧ ᱠᱷᱟᱹᱛᱤᱨ ᱠᱟᱹᱴᱨᱤ ᱥᱟᱵ ᱟᱠᱟᱫ ᱫᱚ ᱞᱟᱜᱟᱣ ᱠᱟᱫᱤᱧᱟ ᱫᱟᱜ ᱜᱷᱟᱴ ᱠᱷᱚᱱ, ᱛᱩᱯᱩᱱ ᱜᱷᱟᱴ ᱠᱷᱚᱱ᱾ ᱢᱟᱥᱮ ᱪᱮᱫ ᱮᱢ ᱩᱠᱩ ᱟᱠᱟᱫ? ᱵᱟᱝ, ᱠᱷᱟᱹᱞᱤ ᱠᱟᱛᱷᱟ, ᱱᱚᱣᱟ ᱠᱷᱟᱹᱞᱤ ᱠᱟᱛᱷᱟᱭ ᱞᱟᱹᱭᱮᱜᱼᱟ᱾ ᱥᱟᱹᱨᱤ ᱠᱟᱛᱷᱟ᱾ ᱢᱟᱥᱮ ᱪᱮᱫ ᱮᱢ ᱩᱠᱩ ᱟᱠᱟᱫ? ᱪᱮᱫ ᱤᱧ ᱩᱠᱩ ᱠᱟᱜᱼᱟ? ᱭᱟ, ᱚᱱᱠᱟ ᱩᱠᱩ ᱡᱤᱱᱤᱥ ᱫᱚ ᱵᱟᱝᱟ, ᱵᱩᱡᱷᱟᱹᱣ ᱥᱮ? ᱦᱮᱸ᱾ ᱱᱚᱣᱟ ᱫᱚ ᱤᱧᱟᱹᱜ ᱡᱤᱱᱤᱥ ᱜᱮ, ᱵᱩᱡᱷᱟᱹᱣ᱾ ᱱᱚᱜᱼᱚᱭ ᱱᱚᱣᱟ, ᱱᱚᱜᱼᱚᱭ ᱱᱚᱣᱟ᱾ ᱮ ᱫᱟ, ᱧᱮᱞ ᱠᱟᱱᱟ? ᱮ ᱫᱟ, ᱱᱚᱜᱼᱚᱭ ᱱᱚᱣᱟ᱾ ᱱᱚᱰᱮ ᱫᱚ, ᱱᱚᱰᱮ ᱪᱤᱠᱟᱹᱭᱟ ᱱᱚᱣᱟ ᱫᱚ? ᱱᱚᱣᱟ ᱫᱚ ᱥᱟᱦᱟᱱ ᱢᱟᱜᱮᱫ ᱛᱟᱦᱮᱸ ᱤᱧ, ᱵᱩᱡᱷᱟᱹᱣ᱾ ᱟᱨᱮ, ᱥᱮᱸᱜᱮᱞ ᱡᱩᱞ ᱵᱟᱠᱷᱨᱟ ᱥᱟᱦᱟᱱ ᱠᱚ ᱵᱟᱹᱱᱩᱜ ᱠᱷᱟᱹᱛᱤᱨ ᱨᱚᱦᱚᱲ ᱥᱟᱦᱟᱱ ᱠᱚᱧ ᱢᱟᱜ ᱵᱟᱲᱟᱭᱮᱫ ᱛᱟᱦᱮᱸᱫ ᱱᱚᱣᱟ ᱛᱮ᱾ ᱠᱷᱟᱹᱞᱤ ᱜᱮ ᱫᱟ, ᱠᱷᱟᱹᱞᱤ ᱜᱮ ᱫᱟ, ᱛᱩᱯᱩ ᱠᱷᱚᱱᱤᱧ ᱨᱟᱠᱟᱵ ᱟᱠᱟᱱᱟ᱾ ᱦᱮᱸ᱾ ᱚᱸᱰᱮ ᱢᱤᱫᱴᱟᱝ ᱵᱟᱲᱮ ᱫᱟᱨᱮ ᱵᱟᱝ ᱛᱟᱦᱮᱸ ᱠᱟᱱᱟ? ᱦᱮᱸ᱾ ᱚᱸᱰᱮ ᱫᱚ ᱩᱠᱩ ᱞᱮᱱᱟᱭ, ᱯᱩᱨᱟᱹ ᱫᱚᱱ ᱦᱮᱡ ᱟᱹᱫᱤᱧᱟᱭ ᱟᱨ ᱦᱚᱴᱚᱜ ᱨᱮ ᱞᱟᱜᱟᱣ ᱩᱛᱟᱹᱨᱤᱧ ᱠᱟᱱ ᱛᱟᱦᱮᱸᱫ᱾ ᱵᱟᱹᱲᱤ ᱠᱚᱥᱴᱚ ᱛᱤᱧ ᱫᱟᱹᱲ ᱯᱩᱪᱩᱡ ᱦᱮᱡ ᱟᱠᱟᱱᱟ᱾ ᱵᱟᱝᱟ, ᱥᱟᱹᱨᱤᱧ ᱞᱟᱹᱭᱮᱜᱼᱟ᱾ ᱭᱟ, ᱤᱧ ᱫᱚ ᱠᱟᱹᱴᱤᱡ ᱢᱟᱱᱮ ᱫᱟᱹᱲᱤᱧ ᱯᱨᱮᱠᱴᱤᱥ ᱧᱚᱜᱚᱜ ᱠᱟᱱᱟ, ᱵᱩᱡᱷᱟᱹᱣ? ᱱᱮᱛᱟᱨ ᱨᱟᱵᱟᱝ ᱟᱫᱚ ᱫᱤᱱ᱾ ᱫᱟᱹᱣᱞᱤ ᱥᱟᱵ ᱠᱟᱛᱮᱢ ᱫᱟᱹᱲᱮᱜᱼᱟ ᱵᱟᱭ? ᱮ ᱫᱟ, ᱫᱟᱹᱣᱞᱤ ᱥᱟᱵ ᱠᱟᱛᱮ ᱫᱚ ᱵᱟᱝᱟ, ᱟᱫᱚ ᱥᱤᱢ ᱠᱷᱟᱹᱛᱤᱨ ᱞᱟᱝ ᱢᱟᱨ ᱞᱮᱫᱮᱭᱟ ᱥᱮ? ᱦᱚᱸ᱾ ᱚᱱᱟ ᱨᱟᱹᱜᱤ ᱛᱮ᱾ ᱵᱟᱭᱟ? ᱵᱟᱝᱟ, ᱚᱱᱟ ᱠᱚᱫᱚ ᱵᱟᱝᱟ᱾ ᱮᱲᱮ ᱠᱟᱛᱷᱟᱢ ᱞᱟᱹᱭᱟ ᱵᱟᱭ? ᱵᱟᱝᱟ, ᱥᱟᱹᱨᱤ ᱜᱮ᱾ ᱟᱭᱳ! ᱵᱟᱹᱵᱤᱱ, ᱟᱯᱮ, ᱟᱯᱮ, ᱤᱧ ᱫᱚ ᱥᱟᱹᱨᱤ ᱠᱟᱛᱷᱟᱧ ᱞᱟᱹᱭᱮᱜᱼᱟ᱾ ᱥᱟᱦᱟᱱ ᱢᱟᱜ ᱤᱧ ᱪᱟᱞᱟᱣ ᱞᱮᱱᱟ ᱟᱨ ᱫᱟᱹᱲ ᱫᱚᱧ ᱯᱨᱮᱠᱴᱤᱥᱚᱜ ᱠᱟᱱ ᱛᱟᱦᱮᱸᱫ᱾ ᱫᱟᱹᱲᱮᱢ ᱯᱨᱮᱠᱴᱤᱥᱚᱜ ᱠᱟᱱ ᱛᱟᱦᱮᱸᱫ, ᱦᱳᱭ᱾ ᱵᱟᱭ? ᱮᱠᱞᱟ ᱨᱮ ᱠᱩᱲᱤ ᱦᱚᱯᱚᱱᱮᱢ ᱧᱟᱢ ᱟᱠᱟᱫ ᱠᱚᱛᱮ ᱟᱹᱛᱷᱟᱹᱲᱤᱢ ᱞᱟᱜᱟ ᱵᱟᱲᱟᱭᱮᱫ ᱠᱚᱣᱟ ᱵᱟᱭᱟ? ᱵᱟᱝᱟ, ᱥᱟᱹᱨᱤ ᱯᱟᱹᱛᱭᱟᱹᱣᱤᱧ ᱯᱮ᱾ ᱟᱭᱳ! ᱥᱟᱹᱨᱤ ᱜᱮ ᱵᱟᱹᱵᱤᱱ ᱯᱟᱹᱛᱭᱟᱹᱜ ᱠᱟᱱᱟ, ᱤᱧ ᱫᱚ ᱥᱟᱹᱨᱤ ᱠᱟᱛᱷᱟᱧ ᱞᱟᱹᱭᱮᱜᱼᱟ᱾ ᱮᱲᱮ ᱠᱟᱛᱷᱟᱢ ᱞᱟᱹᱭᱮᱜᱼᱟ᱾ ᱦᱳᱭ, ᱥᱟᱹᱨᱤ ᱠᱟᱛᱷᱟ᱾ ᱢᱟ, ᱟᱹᱰᱤ ᱪᱚᱨᱚᱠᱮᱢ ᱵᱩᱡᱷᱟᱹᱣᱮᱜᱼᱟ ᱵᱟ? ᱵᱟᱝᱟ, ᱥᱟᱹᱨᱤ ᱜᱮ᱾ ᱥᱮ ᱞᱟᱜᱟ ᱟᱠᱟᱫ ᱠᱚᱣᱟᱢ, ᱥᱮ ᱤᱧ ᱟᱢ ᱯᱚᱨᱮᱧ ᱢᱟ ᱱᱚᱣᱟᱢ ᱧᱮᱞᱮᱜᱼᱟᱢ ᱱᱚᱣᱟ? ᱦᱳᱭ, ᱦᱳᱭ, ᱧᱮᱞᱮᱜᱼᱟ, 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 ᱦᱳᱭ, ᱧᱮᱞᱮᱜᱼᱟ᱾ ᱥᱟᱞᱟ, ᱢᱤᱫ ᱢᱟᱜ ᱠᱷᱟᱱ ᱜᱤᱧ ᱵᱟᱨ ᱠᱷᱟᱹᱲᱤ ᱜᱚᱫ ᱠᱟᱜᱼᱟ, ᱦᱳᱭ, ᱵᱟᱲᱟᱭᱟᱢ? ᱚᱱᱟᱧ ᱵᱩᱡᱷᱟᱹᱣ ᱫᱟᱲᱮᱭᱟᱜ ᱠᱟᱱᱟ, ᱢᱟᱜ ᱫᱚ ᱵᱟᱭ ᱴᱷᱤᱠ ᱠᱟᱫᱟ᱾ ᱥᱤᱢ ᱠᱚᱫᱚ ᱠᱚ ᱢᱟᱜ ᱵᱟᱲᱟ ᱠᱚ ᱜᱮᱭᱟ, ᱢᱮᱱᱠᱷᱟᱱ ᱦᱚᱲ ᱠᱚᱫᱚ ᱵᱟᱠᱚ ᱢᱟᱜ ᱠᱚᱣᱟ, ᱵᱩᱡᱷᱟᱹᱣ᱾ ᱚᱱᱟ ᱫᱚᱧ ᱵᱟᱰᱟᱭ ᱜᱮᱭᱟ᱾ ᱟᱫᱚ ᱱᱚᱣᱟ ᱫᱚ ᱱᱚᱝᱠᱟ ᱜᱤᱧ ᱥᱟᱵ ᱞᱮᱜᱼᱟ, ᱵᱩᱡᱷᱟᱹᱣ᱾ ᱢᱟᱨᱮ ᱨᱮᱜᱮ ᱫᱚᱦᱚ ᱠᱟᱛᱮ ᱯᱩᱨᱟᱹ ᱢᱤᱥᱨᱟᱧᱮᱢ ᱞᱟᱜᱟᱣ ᱵᱟᱲᱟᱭ ᱠᱟᱱᱟ ᱵᱟᱭᱟ? ᱵᱟᱝ, ᱚᱱᱠᱟ ᱠᱟᱛᱷᱟ ᱫᱚ ᱵᱟᱝ᱾ ᱤᱧ ᱫᱚ ᱟᱹᱰᱤ ᱵᱮᱥ, ᱤᱧ ᱵᱤᱞᱤᱭᱟᱱ ᱦᱚᱲ ᱫᱚ ᱵᱟᱝ ᱠᱟᱹᱱᱟᱹᱧ, ᱵᱮᱥ ᱦᱚᱲ ᱠᱟᱹᱱᱟᱹᱧ᱾ ᱵᱮᱥ ᱦᱚᱲ? ᱦᱳᱭ᱾ ᱩᱱᱤ ᱤᱧ ᱦᱤᱞᱳᱜ ᱤᱧ ᱢᱮᱛᱟᱜ ᱢᱮ ᱫᱚ, ᱱᱚᱜᱼᱚ ᱱᱚᱣᱟ ᱵᱮᱥ ᱮᱢ ᱠᱟᱹᱢᱤᱭᱮᱜᱼᱟ, ᱱᱚᱜᱼᱚ ᱱᱚᱣᱟ ᱵᱟᱭᱟ? ᱵᱮᱥ ᱵᱟᱹᱧ ᱠᱟᱹᱢᱤᱭᱮᱜᱼᱟ, ᱟᱫᱚ ᱢᱚᱥᱛ ᱯᱟᱞᱮ ᱵᱚᱫᱢᱟᱥ ᱱᱩᱭ ᱫᱚ᱾ ᱯᱟᱞᱮ ᱱᱩᱭ ᱜᱮ ᱠᱩᱢᱵᱽᱲᱩ ᱴᱩᱭ ᱞᱮᱠᱟᱭ ᱛᱟᱦᱮᱱᱟ᱾ ᱟᱫᱚᱧ ᱵᱷᱟᱹᱵᱤᱭᱮᱜᱼᱟ, ᱟᱫᱚ ᱱᱚᱣᱟ ᱠᱚ ᱠᱟᱹᱢᱤ ᱞᱮᱠᱷᱟᱱ ᱯᱟᱞᱮ ᱧᱩᱛᱩᱢ ᱠᱚ ᱦᱩᱭᱩᱜ ᱛᱤᱧᱟᱹ᱾ ᱧᱩᱛᱩᱢ ᱦᱩᱭᱩᱜᱼᱟ ᱵᱟ? ᱦᱳᱭ᱾ ᱧᱮᱞᱟᱢ, ᱢᱟᱜ ᱟᱢᱟᱞᱟᱝ, ᱟᱫᱚ ᱚᱠᱟ ᱞᱮᱠᱟᱢ ᱵᱩᱡᱷᱟᱹᱣᱟ? ᱟᱫᱚᱢ ᱞᱟᱹᱭᱟᱫᱤᱧ ᱛᱟᱦᱮᱸᱫ ᱫᱚ, ᱪᱤᱠᱟᱹᱛᱮ ᱦᱚᱲ ᱠᱚ ᱴᱷᱤᱠᱟᱹ ᱢᱮᱭᱟ, ᱚᱱᱠᱟᱱᱟᱜ ᱠᱟᱹᱢᱤ ᱢᱮ᱾ ᱚᱱᱟ ᱠᱷᱟᱹᱛᱤᱨ ᱱᱚᱣᱟᱧ ᱠᱟᱹᱢᱤᱭᱮᱫ ᱛᱟᱦᱮᱸᱜᱼᱟ, ᱯᱟᱞᱮ ᱦᱚᱲ ᱠᱚᱠᱚ ᱴᱷᱤᱠᱟᱹ ᱵᱟᱲᱟ ᱠᱤᱧ᱾ ᱧᱮᱞᱟᱢ, ᱢᱟᱜ ᱟᱢᱟᱞᱟᱝ ᱚᱠᱟ ᱞᱮᱠᱟ ᱵᱩᱡᱷᱟᱹᱜᱼᱟ, ᱵᱟᱲᱟᱭᱟᱢ? ᱵᱟᱝᱟ, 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 ᱟᱞᱚᱢ ᱢᱟᱜ ᱤᱧᱟ᱾ ᱤᱧ ᱫᱚ ᱛᱩᱭ ᱪᱟᱞᱟᱜ ᱢᱮ ᱛᱚ᱾ ᱦᱳᱭ, ᱤᱧ ᱫᱩᱧ ᱪᱟᱞᱟᱜ ᱠᱟᱱᱟ᱾ ᱪᱟᱞᱟᱜ ᱠᱟᱱᱟ᱾